ᱥᱟᱱᱛᱟᱞ ᱡᱟᱹᱛ ᱠᱚ ᱟᱭᱢᱟ ᱨᱚᱠᱚᱢᱟᱜ ᱛᱚᱱᱚᱞ ᱥᱮ ᱦᱩᱞᱟᱹᱥ ᱵᱷᱟᱸᱜᱟ ᱫᱚᱥᱟ ᱨᱮ ᱢᱮᱱᱟᱜ ᱵᱚᱱᱟ᱾ ᱟᱨ ᱚᱱᱟ ᱠᱷᱚᱡ ᱪᱷᱟᱰᱟᱜ ᱨᱮᱭᱟᱜ ᱫᱚ ᱮᱠᱮᱱ ᱢᱤᱫᱴᱮᱡ ᱜᱮᱭᱟ ᱦᱚᱨ, ᱡᱮᱢᱚᱱ ᱟᱵᱚ ᱫᱚ ᱟᱵᱚᱨᱮᱱ ᱥᱤᱥᱤᱨᱡᱟᱹᱣᱤᱡ ᱤᱥᱥᱚᱨ ᱵᱟᱵᱟ ᱵᱚᱱ ᱵᱟᱰᱟᱭ ᱟᱨ ᱩᱱᱤ ᱴᱷᱮᱱ ᱵᱚᱱ ᱦᱤᱡᱩᱜ᱾ ᱮᱱᱛᱮ ᱩᱱᱤ ᱜᱮ ᱟᱵᱚ ᱫᱚ ᱚᱱᱟ ᱦᱩᱞᱟᱹᱥ ᱵᱷᱟᱸᱜᱟ ᱫᱚᱥᱟ ᱠᱷᱚᱡ ᱵᱟᱧᱪᱟᱣ ᱠᱟᱛᱮ ᱢᱤᱫᱴᱮᱡ ᱟᱥ ᱟᱨ ᱵᱷᱚᱨᱥᱟᱭ ᱮᱢ ᱫᱟᱲᱮᱭᱟᱵᱚᱱᱟ᱾ ᱦᱳᱯ ᱯᱷᱚᱨ ᱥᱟᱱᱛᱟᱞᱥ, ᱥᱮ ᱢᱮᱱ ᱠᱮᱭᱟ ᱥᱟᱱᱛᱟᱞ ᱡᱟᱹᱛ ᱠᱚ ᱞᱟᱹᱜᱤᱫ ᱟᱥ ᱫᱚ ᱱᱚᱣᱟ ᱡᱚᱥ ᱟᱨ ᱢᱚᱛᱞᱚᱵ ᱠᱟᱛᱮ ᱜᱮ ᱵᱮᱱᱟᱣ ᱟᱠᱟᱱᱟ, ᱡᱮᱢᱚᱱ ᱟᱵᱚᱨᱮᱱ ᱦᱚᱲ ᱦᱚᱯᱚᱱ ᱠᱚ ᱩᱱᱤ ᱤᱥᱥᱚᱨᱟᱜ ᱫᱩᱞᱟᱹᱲ ᱵᱚᱱ ᱞᱟᱹᱭ ᱡᱟᱹᱦᱤᱨ ᱫᱟᱲᱮᱭᱟᱠᱚ᱾ ᱟᱨ ᱡᱟᱦᱟᱸᱭ ᱛᱮᱦᱮᱧ ᱩᱱᱤ ᱥᱟᱹᱨᱤ ᱤᱥᱥᱚᱨ ᱵᱟᱵᱟ ᱠᱷᱚᱱ ᱟᱵᱚᱨᱮᱱ ᱦᱚᱲ ᱠᱚ ᱯᱷᱟᱨᱟᱠ ᱨᱮ ᱢᱮᱱᱟᱜ ᱠᱚ, ᱩᱱᱠᱩ ᱡᱮᱢᱚᱱ ᱩᱱᱤ ᱴᱷᱮᱱ ᱵᱚᱱ ᱟᱹᱜᱩ ᱥᱩᱨ ᱠᱚ᱾ ᱛᱚᱵᱮ ᱦᱳᱯ ᱯᱷᱚᱨ ᱥᱟᱱᱛᱟᱞ ᱥᱮᱡ ᱠᱷᱚᱡ ᱯᱩᱱᱭᱟ ᱡᱤᱱᱤᱥ ᱪᱮᱠᱟᱭ ᱞᱮ ᱢᱮᱱᱮᱫ ᱠᱟᱱᱟ᱾ ᱡᱚᱛᱚ ᱠᱷᱚᱡ ᱯᱟᱹᱦᱤᱞ ᱡᱤᱱᱤᱥ ᱫᱚ ᱨᱤᱥᱳᱨᱥ ᱰᱮᱵᱷᱞᱚᱯᱢᱮᱱᱴ, ᱥᱮ ᱢᱮᱱ ᱠᱮᱭᱟ ᱥᱟᱱᱟ ᱯᱷᱟᱱᱟ ᱛᱮᱭᱟᱨ᱾ ᱡᱩᱫᱤ ᱢᱤᱫᱴᱮᱡ ᱦᱟᱹᱠᱩ ᱜᱚᱡ ᱮᱢ ᱪᱟᱞᱟᱜ ᱠᱷᱟᱡ, ᱡᱟᱹᱨᱩᱲ ᱡᱷᱟᱹᱞᱤᱢ ᱤᱫᱤ ᱛᱚᱨᱟᱭᱟ᱾ ᱡᱷᱟᱹᱞᱤ ᱵᱮᱜᱚᱨ ᱛᱮᱫᱚ ᱦᱟᱹᱠᱩ ᱫᱚ ᱵᱟᱢ ᱥᱟᱵ ᱫᱟᱲᱮᱭᱟᱠᱚᱣᱟ᱾ ᱚᱱᱠᱟ ᱞᱮᱠᱟᱜᱮ ᱤᱥᱥᱚᱨᱟᱜ ᱫᱩᱞᱟᱹᱲ ᱟᱵᱚᱨᱮᱱ ᱦᱚᱲ ᱦᱚᱯᱚᱱ ᱠᱚ ᱴᱷᱮᱡ ᱤᱫᱤ ᱞᱟᱹᱜᱤᱫ ᱟᱭᱢᱟ ᱨᱚᱠᱚᱢ ᱥᱟᱱᱟ ᱯᱷᱟᱱᱟ ᱨᱮᱱᱟᱝ ᱡᱟᱹᱨᱩᱲ ᱢᱮᱱᱟᱜᱼᱟ᱾ ᱡᱮᱞᱮᱠᱟᱢ ᱢᱮᱱ ᱠᱮᱭᱟ ᱯᱷᱤᱞᱢ, ᱥᱮᱨᱮᱧ, ᱥᱮᱨᱮᱧ ᱫᱩᱨᱟᱹᱝ ᱠᱚ, ᱥᱮ ᱢᱮᱱ ᱠᱮᱭᱟ ᱯᱩᱛᱷᱤ, ᱥᱮ ᱟᱭᱢᱟ ᱨᱚᱠᱚᱢᱟᱜ ᱞᱤᱴᱟᱨᱮᱪᱟᱨ᱾ ᱡᱮᱢᱚᱱ ᱡᱩᱫᱟᱹ ᱡᱩᱫᱟᱹ ᱡᱤᱱᱤᱥ ᱱᱚᱝᱠᱟᱱ ᱢᱟᱫᱽᱫᱷᱚᱢ ᱵᱚᱱ ᱵᱮᱱᱟᱣ, ᱚᱠᱟᱴᱟᱜ ᱛᱮ ᱤᱥᱥᱚᱨᱟᱜ ᱫᱩᱞᱟᱹᱲ ᱩᱱᱠᱩ ᱫᱷᱟᱹᱵᱤᱡ ᱵᱚᱱ ᱤᱫᱤ ᱫᱟᱲᱮᱭᱟᱜ ᱟᱨ ᱩᱱᱠᱩ ᱫᱷᱟᱹᱵᱤᱡ ᱵᱚᱱ ᱞᱟᱹᱭ ᱡᱟᱹᱦᱤᱨ ᱫᱟᱲᱮᱭᱟᱜ᱾ ᱢᱤᱫᱴᱮᱱ ᱥᱚᱢᱟᱡᱽ ᱥᱮ ᱫᱤᱥᱚᱢ ᱫᱚ ᱠᱮᱴᱮᱡ ᱟᱹᱜᱩᱣᱟᱹ ᱵᱮᱜᱚᱨ ᱚᱦᱚᱜᱮ ᱨᱟᱠᱟᱵ ᱫᱟᱲᱮ ᱞᱮᱱᱟ᱾ ᱡᱩᱫᱤ ᱟᱵᱚᱣᱟᱜ ᱥᱟᱱᱛᱟᱞ ᱥᱚᱢᱟᱡᱽ ᱠᱮᱴᱮᱡ ᱟᱨ ᱫᱟᱲᱮᱭᱟᱱᱟᱜ ᱥᱚᱢᱟᱡᱽ ᱞᱮᱠᱟ ᱧᱮᱧᱮᱞ ᱢᱚᱱᱮ ᱥᱟᱱᱟ ᱢᱮᱱᱟᱜ ᱛᱟᱵᱚᱱ ᱠᱷᱟᱱ ᱫᱚ, ᱥᱚᱢᱟᱡᱽ ᱨᱮᱭᱟᱜ ᱡᱚᱛᱚ ᱯᱚᱫ ᱟᱨ ᱯᱨᱚᱛᱤᱥᱴᱷᱟᱱ ᱞᱟᱹᱜᱤᱫ ᱟᱹᱜᱩᱣᱟᱹ ᱠᱚ ᱛᱮᱭᱟᱨ ᱠᱚ ᱨᱮᱭᱟᱜ ᱡᱟᱹᱨᱩᱲᱤ ᱢᱮᱱᱟᱜ ᱛᱟᱵᱚᱱᱟ᱾ ᱟᱹᱜᱩᱣᱟᱹ ᱫᱚ ᱡᱟᱱᱟᱢ ᱠᱷᱚᱱ ᱫᱚ ᱟᱹᱜᱩᱣᱟᱹ ᱞᱮᱠᱟᱛᱮ ᱵᱟᱠᱚ ᱡᱟᱱᱟᱢᱚᱜᱼᱟ᱾ ᱩᱱᱠᱩ ᱫᱚ ᱟᱹᱜᱩᱣᱟᱹ ᱞᱮᱠᱟ ᱛᱮᱭᱟᱨ ᱠᱚ ᱦᱩᱭᱩᱜᱼᱟ᱾ ᱟᱭᱢᱟ ᱦᱚᱲ ᱫᱚ ᱟᱹᱜᱩᱣᱟᱹ ᱨᱮᱭᱟᱜ ᱨᱚᱠᱚᱢ ᱨᱚᱠᱚᱢ ᱜᱩᱱ ᱥᱟᱶ ᱛᱮᱠᱚ ᱡᱟᱱᱟᱢ ᱫᱟᱲᱮᱭᱟᱜᱼᱟ᱾ ᱡᱮᱞᱮᱠᱟ, ᱟᱫᱚᱢ ᱦᱚᱲ ᱨᱮᱫᱚ ᱟᱹᱰᱤ ᱡᱟᱹᱥᱛᱤ ᱠᱚᱱᱯᱷᱤᱰᱮᱱᱥ ᱛᱟᱦᱮᱱ ᱠᱟᱱᱟ, ᱟᱨ ᱟᱫᱚᱢ ᱠᱚᱫᱚ ᱮᱴᱟᱜ ᱦᱚᱲ ᱥᱟᱶ ᱟᱹᱰᱤ ᱩᱥᱟᱹᱨᱟ ᱠᱚ ᱦᱮᱞᱢᱮᱞ ᱫᱟᱲᱮᱭᱟᱜᱼᱟ᱾ ᱟᱫᱚᱢ ᱠᱚᱫᱚ ᱵᱩᱫ ᱟᱹᱠᱤᱞ ᱛᱮ ᱯᱮᱨᱮᱡ ᱠᱚ ᱛᱟᱦᱮᱱ ᱠᱟᱱᱟ᱾ ᱢᱮᱱᱠᱷᱟᱱ ᱩᱱᱠᱩ ᱵᱟᱠᱚ ᱛᱮᱭᱟᱨ ᱟᱹᱪᱩ ᱞᱮᱱᱠᱷᱟᱱ ᱩᱱᱠᱩᱣᱟᱜ ᱜᱩᱱ ᱠᱚᱫᱚ ᱟᱫ ᱪᱟᱵᱟᱜ ᱛᱟᱠᱚᱣᱟ ᱟᱨ ᱡᱤᱭᱚᱱ ᱵᱷᱚᱨ ᱚᱱᱟ ᱜᱩᱱ ᱫᱚ ᱵᱟᱠᱚ ᱞᱟᱲᱪᱟᱲ ᱫᱟᱲᱮᱭᱟᱜᱼᱟ᱾ ᱚᱱᱟ ᱠᱚ ᱜᱩᱱ ᱥᱟᱨᱮᱲᱚᱜ ᱞᱟᱹᱜᱤᱫ ᱢᱚᱡᱽ ᱛᱮᱵᱚᱱ ᱜᱚᱲᱚᱣᱟᱭ ᱠᱷᱟᱱ ᱜᱮ ᱢᱤᱫᱴᱮᱱ ᱦᱚᱲ ᱫᱚ ᱢᱚᱡᱽ ᱟᱹᱜᱩᱣᱟᱹ ᱞᱮᱠᱟᱭᱮ ᱛᱮᱭᱟᱨ ᱫᱟᱲᱮᱭᱟᱜᱼᱟ᱾ ᱥᱮᱢᱤᱱᱟᱨᱥ, ᱥᱠᱤᱞ ᱰᱮᱵᱷᱞᱚᱯᱢᱮᱱᱴ ᱞᱟᱹᱜᱤᱫ ᱵᱷᱳᱠᱮᱥᱚᱱᱟᱞ ᱴᱨᱮᱱᱤᱝ ᱟᱨ ᱟᱹᱭᱩᱨ ᱟᱨ ᱪᱮᱪᱮᱫ ᱟᱜ ᱛᱩᱞᱩᱡ ᱦᱳᱯ ᱯᱷᱚᱨ ᱥᱟᱱᱛᱟᱞ ᱫᱚ ᱟᱹᱜᱩᱣᱟᱹ ᱠᱚ ᱛᱮᱭᱟᱨ ᱠᱚ ᱨᱮᱭᱟᱜ ᱦᱩᱫᱤᱥᱮ ᱫᱚᱦᱚᱭᱮᱫ ᱠᱟᱱᱟ᱾ ᱛᱮᱥᱟᱨᱟᱜ ᱫᱚ ᱠᱟᱱᱟ ᱴᱨᱟᱱᱥᱯᱷᱚᱨᱢᱮᱥᱚᱱᱟᱞ ᱠᱚᱢᱭᱩᱱᱤᱴᱤ ᱰᱮᱵᱷᱞᱚᱯᱢᱮᱱᱴ᱾ ᱥᱟᱱᱛᱷᱟᱞᱤ ᱛᱮᱵᱚᱱ ᱢᱮᱱ ᱞᱮᱠᱷᱟᱡ ᱚᱱᱠᱟᱱᱟᱜ ᱩᱛᱱᱟᱹᱣ ᱠᱟᱹᱢᱤ ᱚᱠᱟ ᱨᱮᱫᱚ ᱥᱚᱢᱟᱡᱽ ᱨᱮᱱ ᱦᱚᱲ ᱠᱚᱣᱟᱜ ᱡᱤᱭᱚᱱ ᱨᱮᱭᱟᱜ ᱡᱚᱛᱚ ᱮᱨᱤᱭᱟ ᱨᱮ ᱵᱚᱫᱚᱞ ᱦᱤᱡᱩᱜ ᱟᱨ ᱡᱚᱛᱚ ᱦᱚᱲ ᱠᱚᱣᱟᱜ ᱢᱚᱡᱽ ᱥᱚᱢᱵᱚᱱᱫᱷ ᱤᱥᱥᱚᱨ ᱥᱟᱶᱛᱮ, ᱟᱯᱱᱟᱨ ᱛᱮᱫ ᱥᱟᱶᱛᱮ, ᱮᱴᱟᱜ ᱠᱚ ᱦᱚᱲ ᱥᱟᱶᱛᱮ ᱟᱨ ᱯᱚᱨᱭᱟᱵᱚᱨᱚᱱ ᱥᱮᱵᱚᱱ ᱢᱮᱱ ᱞᱮᱠᱷᱟᱱ ᱥᱨᱤᱥᱴᱤ ᱥᱟᱶᱛᱮ ᱦᱩᱭᱩᱜ᱾ ᱢᱤᱫᱴᱮᱱ ᱠᱟᱛᱷᱟ ᱠᱚ ᱨᱚᱲᱟ ᱡᱮ ᱢᱤᱫ ᱦᱚᱲ ᱦᱟᱹᱠᱩ ᱡᱚᱢ ᱦᱚᱪᱚᱭᱮᱢ, ᱩᱱᱤᱭᱟᱜ ᱞᱟᱡ ᱢᱤᱫ ᱫᱤᱱ ᱞᱟᱹᱜᱤᱫ ᱮᱢ ᱯᱮᱨᱮᱡ ᱠᱮᱫ ᱛᱟᱭᱟ᱾ ᱩᱱᱤ ᱦᱚᱲ ᱦᱟᱹᱠᱩ ᱥᱟᱵ ᱪᱮᱫ ᱟᱭ ᱢᱮ, ᱛᱚᱵᱮ ᱩᱱᱤᱭᱟᱜ ᱞᱟᱡ ᱡᱤᱭᱚᱱ ᱵᱷᱳᱨ ᱞᱟᱹᱜᱤᱫ ᱮᱢ ᱯᱮᱨᱮᱡ ᱠᱮᱫ ᱛᱟᱭᱟ᱾ ᱢᱤᱫᱴᱮᱱ ᱥᱚᱢᱟᱡᱽ ᱨᱮ ᱦᱚᱲ ᱠᱚ ᱛᱤᱸᱜᱩ ᱠᱮᱴᱮᱡ ᱠᱚ ᱞᱟᱹᱜᱤᱫ ᱡᱚᱛᱚ ᱠᱷᱚᱱ ᱡᱟᱹᱨᱩᱲ ᱡᱤᱱᱤᱥ ᱠᱟᱱᱟ ᱩᱱᱠᱩ ᱤᱠᱛᱤᱭᱟᱹᱨᱤ ᱟᱨ ᱫᱟᱲᱮ ᱮᱢᱟᱣᱟᱠᱚ᱾ ᱴᱨᱟᱱᱥᱯᱷᱚᱨᱢᱮᱥᱚᱱᱟᱞ ᱠᱚᱢᱭᱩᱱᱤᱴᱤ ᱰᱮᱵᱷᱞᱚᱯᱢᱮᱱᱴ ᱥᱮ ᱥᱚᱨᱴ ᱛᱮᱵᱚᱱ ᱢᱮᱱ ᱞᱮᱠᱷᱟᱱ TCD ᱫᱚ ᱢᱤᱫᱴᱮᱱ ᱯᱨᱚᱥᱮᱥ ᱠᱟᱱᱟ, ᱚᱠᱟᱨᱮ ᱥᱚᱢᱟᱡᱽ ᱨᱮᱱ ᱦᱚᱲ ᱠᱚᱠᱚ ᱪᱮᱫ ᱡᱚᱝ ᱚᱪᱚᱜᱼᱟ ᱡᱮ ᱪᱮᱫ ᱞᱮᱠᱟ ᱟᱠᱚᱣᱟᱜ ᱡᱟᱭᱜᱟ ᱨᱮ ᱛᱟᱦᱮᱸ ᱠᱟᱛᱮ ᱜᱮ ᱟᱠᱚ ᱛᱮᱠᱚ ᱛᱤᱸᱜᱩ ᱠᱮᱴᱮᱡᱚᱜ᱾ ᱟᱞᱮ ᱫᱚ ᱩᱱᱠᱩ ᱥᱟᱶᱛᱮ ᱢᱚᱬᱮ ᱮᱨᱤᱭᱟ ᱨᱮ ᱠᱮᱴᱮᱡ ᱟᱨ ᱫᱟᱲᱮᱜ ᱞᱟᱹᱜᱤᱫ ᱞᱮ ᱪᱮᱫ ᱤᱫᱤᱭᱟᱠᱚᱣᱟ᱾ ᱱᱚᱣᱟ ᱠᱚ ᱮᱨᱤᱭᱟ ᱫᱚ ᱠᱟᱱᱟ ᱢᱚᱡᱽ ᱡᱚᱢ ᱧᱩ ᱛᱮᱠᱚ ᱠᱩᱞᱟᱹᱜ, ᱫᱚᱥᱟᱨᱟᱜ ᱡᱚᱛᱚ ᱞᱮᱠᱟᱱ ᱞᱟᱲᱪᱟᱲ ᱞᱟᱹᱜᱤᱫ ᱥᱮ ᱵᱮᱵᱚᱦᱟᱨ ᱞᱟᱹᱜᱤᱫ ᱫᱟᱜ ᱠᱚ ᱠᱩᱞᱟᱹᱜ, ᱛᱮᱥᱟᱨᱟᱜ ᱫᱚ ᱠᱟᱱᱟ ᱦᱚᱲᱢᱚ ᱥᱮᱫ ᱞᱮᱠᱟᱛᱮ ᱥᱟᱯᱷᱟ ᱥᱟᱹᱯᱷᱤ ᱟᱨ ᱚᱲᱟᱜ ᱫᱩᱣᱟᱹᱨ ᱠᱚᱦᱚᱸ ᱥᱟᱯᱷᱟ ᱥᱟᱹᱯᱷᱤ ᱠᱚ ᱫᱚᱦᱚᱭ, ᱯᱩᱱᱭᱟᱣᱟᱜ ᱫᱚ ᱠᱟᱱᱟ ᱡᱚᱛᱚ ᱜᱤᱫᱽᱨᱟᱹ ᱠᱚ ᱢᱚᱡᱽ ᱥᱤᱠᱪᱷᱟ ᱠᱚ ᱧᱟᱢ ᱥᱮ ᱢᱚᱡᱽ ᱚᱞᱚᱜ ᱯᱟᱲᱦᱟᱜ ᱠᱚ ᱧᱟᱢ, ᱟᱨ ᱢᱚᱬᱮ ᱜᱚᱴᱮᱱᱟᱜ ᱫᱚ ᱠᱟᱱᱟ ᱡᱚᱛᱚ ᱦᱚᱲ ᱴᱷᱮᱱ ᱨᱳᱡᱽᱜᱟᱨ ᱛᱟᱦᱮᱱ, ᱡᱮᱢᱚᱱ ᱚᱠᱚᱭ ᱦᱚᱸ ᱨᱮᱸᱜᱮᱡ ᱱᱟᱪᱟᱨ ᱫᱚ ᱵᱟᱠᱚ ᱛᱟᱦᱮᱱ᱾ ᱟᱨ ᱱᱚᱣᱟ ᱠᱚ ᱞᱟᱹᱜᱤᱫ ᱫᱚ ᱩᱱᱠᱩ ᱟᱰᱮ ᱯᱟᱥᱮ ᱨᱮᱱᱟᱜ ᱡᱤᱱᱤᱥ ᱥᱮᱵᱚᱱ ᱢᱮᱱ ᱞᱮᱠᱷᱟᱱ ᱞᱳᱠᱟᱞ ᱨᱤᱥᱳᱨᱥ ᱞᱟᱲᱪᱟᱲ ᱨᱮ ᱟᱹᱜᱩᱭᱮᱫ ᱠᱟᱱ ᱠᱟᱨᱚᱱ ᱛᱮ TCD ᱨᱮᱭᱟᱜ ᱯᱨᱚᱥᱮᱥ ᱫᱚ ᱟᱹᱰᱤ ᱠᱚᱢ ᱠᱷᱚᱨᱚᱪ ᱛᱮᱜᱮ ᱯᱩᱨᱟᱹᱜᱼᱟ᱾ ᱱᱚᱣᱟ ᱯᱨᱚᱥᱮᱥ ᱨᱮᱫᱚ ᱦᱩᱭ ᱫᱟᱲᱮᱭᱟᱜ ᱠᱷᱟᱱ ᱥᱚᱨᱠᱟᱨᱤ ᱯᱨᱚᱡᱮᱠᱴ ᱠᱚᱨᱮ ᱦᱚᱸ ᱜᱚᱲᱚ ᱠᱟᱛᱮ ᱩᱱᱠᱩᱣᱟᱜ ᱯᱨᱚᱡᱮᱠᱴ ᱜᱮ ᱢᱚᱡᱽ ᱛᱮ ᱯᱩᱨᱟᱹᱣ ᱞᱟᱹᱜᱤᱫ ᱵᱚᱱ ᱜᱚᱲᱚ ᱫᱟᱲᱮᱭᱟᱠᱚᱣᱟ᱾ ᱯᱩᱱᱟᱜ ᱡᱤᱱᱤᱥ ᱵᱚᱱ ᱢᱮᱱ ᱞᱮᱠᱷᱟᱡ ᱢᱳᱢᱮᱱᱴᱟᱢ ᱵᱤᱞᱰᱤᱝ ᱮᱠᱴᱤᱵᱷᱤᱴᱤᱥ, ᱥᱮ ᱢᱮᱱ ᱠᱮᱭᱟ ᱱᱚᱝᱠᱟᱱ ᱯᱨᱳᱜᱨᱟᱢ ᱚᱠᱟᱴᱟᱜ ᱛᱮ ᱟᱵᱚ ᱵᱷᱤᱛᱨᱤ ᱠᱷᱚᱱ ᱡᱮᱢᱚᱱ ᱩᱥᱠᱩᱨ ᱵᱚᱱ ᱧᱟᱢ᱾ ᱪᱟᱞᱟᱣᱮᱱ ᱫᱤᱱ ᱠᱚᱨᱮ ᱢᱤᱫᱴᱮᱡ ᱯᱨᱳᱜᱨᱟᱢ ᱞᱮ ᱦᱩᱭ ᱦᱚᱪᱚ ᱞᱮᱫᱟ ᱫᱩᱢᱠᱟ ᱨᱮ, ᱥᱟᱹᱫᱷᱤᱱ ᱥᱟᱠᱣᱟ ᱟᱲᱟᱝ᱾ ᱟᱨ ᱚᱱᱟ ᱯᱨᱳᱜᱨᱟᱢ ᱨᱮᱫᱚ ᱡᱚᱛᱚ ᱡᱤᱱᱤᱥ ᱥᱟᱱᱛᱟᱞᱤ ᱛᱮᱞᱮ ᱦᱩᱭ ᱦᱚᱪᱚ ᱠᱮᱫᱟ᱾ ᱥᱮᱨᱮᱧ ᱫᱩᱨᱟᱹᱝ ᱥᱟᱱᱛᱟᱞᱤ ᱛᱮ, ᱥᱚᱥᱛᱚᱨ ᱨᱮᱱᱟᱝ ᱠᱟᱛᱷᱟ ᱯᱨᱚᱪᱟᱨ ᱥᱟᱱᱛᱟᱞᱤ ᱛᱮ, ᱡᱚᱛᱚ ᱥᱟᱱᱛᱟᱞ ᱵᱷᱟᱥᱟ ᱟᱹᱨᱤᱪᱟᱹᱞᱤ ᱚᱸᱰᱮ ᱞᱮ ᱵᱮᱵᱚᱦᱟᱨ ᱠᱮᱫᱟ᱾ ᱟᱨ ᱱᱚᱣᱟ ᱱᱚᱝᱠᱟᱭ ᱨᱮᱱᱟᱝ ᱢᱟᱱᱮ ᱫᱚ ᱱᱚᱣᱟ ᱜᱮ, ᱡᱮᱢᱚᱱ ᱟᱵᱚᱨᱮᱱ ᱦᱚᱲ ᱦᱚᱯᱚᱱ ᱟᱠᱚᱣᱟᱜ ᱵᱷᱟᱥᱟ ᱛᱮ ᱤᱥᱥᱚᱨᱟᱜ ᱠᱟᱛᱷᱟ ᱠᱚ ᱵᱟᱰᱟᱭ ᱫᱟᱲᱮᱭᱟᱜᱼᱟ᱾ ᱟᱨ ᱮᱠᱮᱱ ᱤᱱᱟᱹ ᱢᱚᱛᱚ ᱫᱚ ᱵᱟᱝ, ᱟᱵᱚ ᱥᱟᱱᱛᱟᱞ ᱡᱟᱹᱛ ᱠᱚ ᱤᱥᱥᱚᱨ ᱵᱟᱵᱟᱭ ᱫᱩᱞᱟᱹᱲᱮᱫ ᱵᱚᱱᱟ, ᱩᱱᱤ ᱟᱵᱚ ᱵᱷᱟᱥᱟᱭ ᱮᱢ ᱟᱠᱟᱫ ᱵᱚᱱᱟ, ᱟᱵᱚ ᱥᱮᱨᱮᱧ ᱫᱩᱨᱟᱹᱝ ᱮ ᱮᱢ ᱟᱠᱟᱫ ᱵᱚᱱᱟ, ᱟᱨ ᱟᱵᱚ ᱟᱹᱨᱤᱪᱟᱹᱞᱤᱭ ᱮᱢ ᱟᱠᱟᱫ ᱵᱚᱱᱟ᱾ ᱟᱨ ᱚᱱᱟ ᱤᱭᱟᱹᱛᱮ ᱩᱱᱤ ᱚᱱᱟ ᱵᱷᱟᱥᱟ ᱚᱠᱟᱭ ᱮᱢ ᱟᱠᱟᱫ ᱵᱚᱱ, ᱚᱠᱟ ᱟᱹᱨᱤᱪᱟᱹᱞᱤᱭ ᱮᱢ ᱟᱠᱟᱫ ᱵᱚᱱ, ᱚᱠᱟ ᱥᱮᱨᱮᱧ ᱫᱩᱨᱟᱹᱝ ᱮ ᱮᱢ ᱟᱠᱟᱫ ᱵᱚᱱ, ᱚᱱᱟᱛᱮ ᱡᱮᱢᱚᱱ ᱟᱵᱚ ᱤᱥᱥᱚᱨ ᱵᱟᱵᱟ ᱵᱚᱱ ᱥᱟᱨᱦᱟᱣᱮ, ᱩᱱᱤ ᱡᱮᱢᱚᱱ ᱢᱟᱱ ᱟᱨ ᱢᱚᱦᱤᱢᱟ ᱵᱚᱱ ᱮᱢᱟᱭ᱾